ᱥᱟᱱᱟᱢ ᱠᱚ ᱡᱚᱦᱟᱨ ᱜᱮ᱾ ᱟᱨ ᱱᱤᱛᱚᱜ ᱟᱵᱚ ᱯᱷᱳᱱ ᱠᱚᱞ ᱛᱟᱞᱟ ᱛᱮᱵᱚᱱ ᱧᱟᱢ ᱟᱠᱟᱫᱮᱭᱟ, ᱡᱟᱦᱟᱸ ᱫᱚ ᱥᱟᱱᱟᱢ ᱠᱚᱜᱮ ᱵᱚᱱ ᱴᱷᱟᱹᱣᱠᱟᱹᱭᱮᱭᱟ ᱵᱚᱱ, ISF ᱨᱤᱱᱤᱡ, ᱱᱚᱣᱟ ᱡᱟᱦᱟᱸ ᱫᱚ ᱦᱩᱭᱩᱜ ᱠᱟᱱᱟ ᱡᱚᱝᱜᱚᱞ ᱢᱚᱦᱚᱞ ᱨᱮ ᱟᱹᱭᱩᱨ ᱞᱮᱠᱟᱛᱮ ᱛᱟᱦᱮᱸ ᱠᱟᱱᱟᱭ, ᱟᱨ ᱵᱟᱝ ᱱᱤᱛᱚᱜ ᱡᱟᱦᱟᱸ ᱞᱮᱠᱟ ᱡᱮᱱᱟᱨᱮᱞ ᱥᱤᱴ ᱠᱷᱚᱱᱟᱜ, ISF ᱠᱷᱚᱱᱟᱜ ᱠᱮᱱᱰᱤᱰᱮᱴ ᱞᱮᱠᱟ ᱛᱮᱦᱚᱸ ᱠᱚ ᱵᱟᱪᱷᱟᱣ ᱠᱟᱫᱮᱭᱟ ᱱᱚᱣᱟ ᱯᱚᱥᱪᱤᱢ ᱵᱟᱝᱞᱟ ᱵᱤᱫᱷᱟᱱ ᱥᱚᱵᱷᱟ ᱞᱟᱲᱟᱣᱱᱟ ᱞᱮᱠᱟᱛᱮ᱾ ᱟᱨ ᱱᱤᱛᱚᱜ ᱡᱟᱦᱟᱸ ᱞᱮᱠᱟ 2026 ᱨᱮ ᱡᱟᱦᱟᱸ ᱞᱮᱠᱟ ᱦᱩᱭᱩᱜᱼᱟ, ᱟᱫᱚ ᱚᱱᱟ ᱞᱮᱠᱟᱛᱮ ᱱᱟᱜ ᱱᱤᱛᱚᱜ ᱵᱟᱯᱤ ᱥᱚᱨᱮᱱ ᱜᱚᱢᱠᱮ ᱵᱚᱱ ᱧᱟᱢ ᱠᱟᱫᱮᱭᱟ ᱯᱷᱳᱱ ᱠᱚᱞ ᱛᱮ᱾ ᱜᱚᱢᱠᱮ, ᱢᱮᱱᱠᱷᱟᱱ ᱡᱚᱦᱟᱨ ᱜᱮ ᱯᱳᱭᱞᱳ ᱨᱮ᱾ ᱟᱪᱪᱷᱟ, ᱟᱪᱪᱷᱟ, ᱥᱟᱱᱟᱢ ᱧᱮᱧᱮᱞᱤᱭᱟᱹ ᱠᱚ ᱤᱧ ᱯᱟᱦᱴᱟ ᱟᱹᱰᱤ ᱥᱟᱨᱦᱟᱣ ᱟᱨ ᱥᱚᱧᱪᱟᱞᱚᱠ ᱜᱚᱢᱠᱮ ᱦᱚᱸ ᱡᱚᱦᱟᱨ᱾ ᱟᱫᱚ ᱜᱚᱢᱠᱮ, ᱱᱚᱜᱼᱚᱭ ᱛᱮᱦᱮᱧ ᱡᱟᱦᱟᱸ ᱞᱮᱠᱟ ᱧᱮᱞᱚᱜ ᱠᱟᱱᱟ, ᱮᱴᱟᱜ ᱮᱴᱟᱜ ᱟᱹᱰᱤ ᱟᱭᱢᱟ ᱨᱟᱡᱽᱱᱳᱭᱛᱤᱠ ᱫᱚᱞ ᱢᱮᱱᱟᱜᱼᱟ, ᱡᱟᱦᱟᱸ ᱫᱚ ᱦᱩᱭᱩᱜ ᱠᱟᱱᱟ, ᱡᱩᱫᱤᱢ ᱧᱮᱞᱟ ᱱᱚᱰᱮ TMC ᱦᱮᱱᱟᱜᱼᱟ ᱥᱮ BJP ᱦᱮᱱᱟᱜ ᱠᱚᱣᱟ, ᱟᱨᱦᱚᱸ ᱱᱤᱝᱠᱟᱹ ᱜᱮ ᱦᱮᱱᱟᱜ ᱠᱚᱣᱟ᱾ ᱢᱮᱱᱠᱷᱟᱱ ᱱᱤᱛᱚᱜ ᱢᱤᱫᱴᱟᱝ ᱱᱟᱣᱟ ᱢᱤᱫᱴᱟᱝ ᱱᱟᱜᱟᱢ ᱞᱮᱠᱟ ᱦᱚᱸ ᱵᱩᱡᱷᱟᱹᱜ ᱠᱟᱱᱟ, ᱡᱟᱦᱟᱸ ᱨᱮᱫᱚ ᱦᱩᱭᱩᱜ ᱠᱟᱱᱟ ᱟᱢ ᱡᱟᱦᱟᱸ ᱱᱤᱛᱚᱜ ᱵᱤᱫᱷᱟᱱ ᱥᱚᱵᱷᱟ ᱠᱷᱚᱱᱮᱢ ᱛᱤᱸᱜᱩ ᱟᱠᱟᱱᱟ ᱟᱨ ᱵᱟᱝ ᱱᱚᱰᱮ ᱡᱟᱦᱟᱸᱭ ᱯᱤᱡᱩᱥ ᱦᱟᱸᱥᱫᱟ ᱜᱚᱢᱠᱮ ᱡᱟᱦᱟᱸ ᱵᱤᱫᱷᱟᱱ ᱥᱚᱵᱷᱟ ᱠᱷᱚᱱ ᱵᱤᱱ ᱛᱤᱸᱜᱩᱱ ᱠᱟᱱᱟ ᱵᱤᱱ, ᱱᱚᱣᱟ ᱢᱤᱫᱴᱟᱝ ᱥᱚᱝᱨᱚᱠᱷᱚᱱ ᱥᱤᱴ ᱫᱚ ᱵᱟᱝ ᱠᱟᱱᱟ, ᱢᱮᱱᱠᱷᱟᱱ ᱮᱱ ᱨᱮᱦᱚᱸ ᱪᱤᱠᱟᱹ ᱛᱮᱵᱤᱱ ᱧᱟᱢ ᱠᱮᱫᱟ, ᱱᱚᱣᱟᱴᱟᱜ ᱠᱟᱹᱴᱤᱡ ᱡᱩᱫᱤᱢ ᱞᱟᱹᱭ ᱞᱮᱠᱷᱟᱱ ᱜᱟᱱ ᱠᱚᱜᱼᱟ᱾ ᱚᱱᱟ ᱞᱟᱦᱟᱨᱮ ᱦᱟᱸᱜ ᱟᱵᱚ ᱡᱟᱦᱟᱸ ᱵᱟᱵᱚᱱ ᱵᱟᱰᱟᱭ ᱜᱮᱭᱟᱵᱚᱱ, ᱟᱵᱚ ᱫᱤᱥᱚᱢ ᱨᱮᱭᱟᱜ ᱫᱚ ᱢᱤᱫᱴᱮᱱ ᱡᱟᱦᱟᱸ ᱜᱚᱱᱚᱛᱟᱱᱛᱨᱤᱠ ᱵᱮᱵᱚᱥᱛᱷᱟ ᱨᱮ ᱡᱟᱦᱟᱸ ᱱᱩᱠᱩ ᱡᱚᱱᱚᱯᱨᱚᱛᱤᱱᱤᱫᱷᱤ ᱠᱷᱚᱱ ᱦᱚᱸ ᱜᱩᱨᱩᱛᱛᱚᱯᱩᱨᱱᱚ ᱦᱩᱭᱩᱜ ᱠᱟᱱᱟ, ᱚᱱᱟ ᱚᱠᱚᱭᱴᱟᱜ ᱥᱟᱥᱚᱱ ᱨᱮᱭ ᱦᱤᱡᱩᱜ ᱠᱟᱱᱟ, ᱩᱱᱤ ᱫᱚᱞᱟᱜ ᱵᱷᱩᱢᱤᱠᱟ ᱪᱮᱫ, ᱩᱱᱤᱭᱟᱜ ᱟᱭᱰᱤᱭᱳᱞᱚᱡᱤ ᱪᱮᱫ ᱠᱟᱱᱟ᱾ ᱛᱚ ᱱᱚᱰᱮ ᱫᱚ ᱟᱭᱰᱤᱭᱳᱞᱚᱡᱤ ᱫᱚ ᱡᱮᱢᱚᱱ ISF ᱨᱮᱭᱟᱜ ᱢᱤᱫᱴᱮᱱ ᱞᱟᱹᱭ ᱞᱮᱫ ᱛᱟᱵᱚᱱᱟ, ᱱᱚᱣᱟ ᱫᱚ ᱢᱤᱫᱴᱮᱱ ᱦᱩᱭᱩᱜ ᱠᱟᱱᱟ ᱢᱤᱫᱴᱮᱱ ᱯᱞᱟᱴᱯᱷᱚᱨᱢ ᱞᱮᱠᱟ ᱠᱟᱱᱟ, ᱡᱟᱦᱟᱸᱭ ᱟᱯᱱᱟ ᱟᱯᱱᱟ ᱡᱟᱹᱛᱤ ᱱᱤᱡᱮᱨᱟᱜ ᱠᱟᱛᱷᱟ ᱱᱤᱡᱮᱨ ᱞᱮᱠᱟ ᱛᱮᱠᱚ ᱨᱚᱲᱟ᱾ ᱫᱚᱞ ᱫᱚ ᱡᱟᱥᱴ ᱢᱤᱫᱴᱮᱱ ᱯᱞᱟᱴᱯᱷᱚᱨᱢ ᱠᱟᱱᱟ᱾ ᱡᱮᱢᱚᱱ ᱱᱚᱰᱮ ᱫᱚ ᱦᱟᱸᱜ ᱠᱳᱱᱳ ST ST ᱥᱮᱞ ᱫᱚ ᱵᱟᱹᱱᱩᱜᱼᱟ, ᱡᱮ ᱟᱢ ST ᱥᱮᱞ ᱠᱟᱱᱟᱢ, 6% ᱨᱮᱱ ᱱᱮᱛᱟ ᱠᱟᱱᱟᱢ, 94% ᱨᱮᱱ ᱫᱚ ᱵᱟᱝ ᱠᱟᱱᱟᱢ᱾ ᱱᱮᱛᱟ ᱢᱟᱱᱮ ᱱᱮᱛᱟ, ᱠᱟᱹᱢᱤᱭᱟᱹ ᱢᱟᱱᱮ ᱠᱟᱹᱢᱤᱭᱟᱹ᱾ ᱛᱚ ᱚᱱᱟ ᱦᱤᱥᱟᱹᱵ ᱛᱮᱜᱮ ᱱᱚᱰᱮ ᱫᱚ ᱠᱳᱱᱳ ᱥᱮᱞ ᱵᱟᱹᱱᱩᱜᱼᱟ ᱱᱚᱣᱟ ISF ᱨᱮᱫᱚ, ᱡᱮ ᱟᱢᱟᱜ ᱠᱷᱚᱢᱚᱛᱟ ᱢᱮᱱᱟᱜ ᱛᱟᱢᱟ, ᱮᱵᱤᱞᱤᱴᱤ, ᱠᱳᱣᱟᱞᱤᱴᱤ ᱢᱮᱱᱟᱜ ᱛᱟᱢᱟ, ᱵᱩᱛᱷ ᱥᱛᱚᱨ ᱠᱷᱚᱡ ᱨᱟᱡᱽᱡᱚ ᱵᱟ ᱠᱮᱱᱫᱨᱚ ᱞᱮᱵᱮᱞ ᱫᱷᱟᱹᱵᱤᱡ ᱟᱢ ᱫᱚ ᱡᱮᱱᱟᱨᱮᱞ ᱵᱷᱟᱵᱮ ᱞᱤᱰᱟᱨᱥᱤᱯ ᱢᱮ᱾ ᱛᱚ ᱱᱚᱣᱟ ᱠᱚᱦᱚᱸ ᱟᱞᱮ ᱫᱟᱹᱵᱤ ᱛᱟᱦᱮᱸ ᱠᱟᱱᱟ ᱵᱟᱨ ᱵᱟᱨ, ᱡᱮ ᱟᱜᱟᱢᱤ ᱫᱤᱱ ᱨᱮ ᱡᱟᱛᱮ ᱨᱤᱡᱟᱨᱵᱷ ᱥᱤᱴ ᱡᱟᱦᱟᱸ ᱢᱮᱱᱟᱜᱼᱟ, ᱱᱚᱣᱟ ᱢᱟ ᱢᱮᱱᱟᱜ ᱛᱟᱵᱚᱱ ᱜᱮ, ᱡᱮ ᱥᱚᱝᱵᱤᱫᱷᱟᱱ ᱨᱮ ᱪᱤᱞᱤ ᱡᱟᱹᱛᱤ ᱦᱚᱸ ᱵᱟᱭ ᱨᱮᱡ ᱫᱟᱲᱮᱭᱟᱵᱚᱱᱟ᱾ ᱛᱟᱦᱞᱮ ᱚᱱᱟ ᱵᱟᱨᱦᱮ ᱛᱤᱱᱟᱹᱜ ᱡᱟᱭᱜᱟ ᱨᱮ ᱟᱵᱚ ᱵᱚᱱ ᱯᱨᱟᱨᱛᱷᱤ ᱫᱟᱲᱮᱭᱟᱜ ᱠᱟᱱᱟ? ᱤᱧ ᱱᱚᱣᱟ ᱞᱟᱦᱟ ᱨᱮᱦᱚᱸᱧ ᱨᱚᱲ ᱞᱮᱫᱟ, ᱮᱴᱟᱜ ᱯᱟᱨᱴᱤ ᱠᱷᱚᱱ ᱦᱚᱸ ᱡᱟᱛᱮ ᱡᱟᱹᱥᱛᱤ ᱡᱟᱹᱥᱛᱤ ᱠᱚ ᱯᱨᱟᱨᱛᱷᱤᱜ ᱛᱟᱵᱚᱱ ᱢᱟ᱾ ᱛᱚ ᱱᱚᱣᱟ ᱫᱤᱠ ᱫᱤᱭᱮ ISF ᱨᱮ ᱡᱮᱦᱮᱛᱩ ᱯᱚᱱᱚᱛ ᱞᱮᱵᱮᱞ ᱨᱮ ᱡᱟᱦᱟᱸᱭ ᱞᱚᱠᱠᱷᱤᱠᱟᱱᱛᱚ ᱦᱟᱸᱥᱫᱟ, ᱮᱱᱴᱚᱱᱤ ᱥᱚᱨᱮᱱ ᱥᱮ ᱤᱧ ᱦᱚᱸ ᱢᱤᱱᱟᱹᱧ ᱛᱟᱵᱚᱱᱟ, ᱡᱮ ᱱᱚᱰᱮ ᱱᱤᱛᱤ ᱱᱤᱨᱫᱷᱟᱨᱚᱠ ᱡᱟᱭᱜᱟ ᱨᱮ ᱢᱮᱱᱟᱜ ᱠᱷᱟᱹᱛᱤᱨ ᱛᱮᱜᱮ ᱱᱚᱣᱟ ᱫᱚ ᱥᱚᱢᱵᱷᱚᱵ ᱟᱠᱟᱱᱟ ᱟᱨᱠᱤ᱾ ᱟᱪᱪᱷᱟ, ᱟᱪᱪᱷᱟ᱾ ᱟᱫᱚ ᱜᱚᱢᱠᱮ, ᱱᱚᱜᱼᱚᱭ ᱛᱮᱦᱮᱧ ᱡᱟᱦᱟᱸ ᱟᱯᱮ ᱱᱤᱛᱚᱜ ᱵᱤᱫᱷᱟᱱ ᱥᱚᱵᱷᱟ ᱵᱟᱪᱷᱱᱟᱣ ᱞᱮᱠᱟᱛᱮ, ᱠᱮᱱᱰᱤᱰᱮᱴ ᱞᱮᱠᱟᱛᱮ ᱯᱮ ᱵᱟᱪᱷᱱᱟᱣ ᱟᱠᱟᱱᱟ ᱯᱮ, ᱱᱚᱣᱟ ᱤᱫᱤ ᱠᱟᱛᱮ ᱟᱯᱮ ᱫᱤᱥᱚᱢ ᱦᱚᱲ ᱱᱤᱛᱚᱜ ᱪᱮᱫ ᱵᱟᱨᱛᱟ ᱯᱮ ᱮᱢᱟ ᱠᱚ ᱠᱟᱱᱟ? ᱵᱟᱨᱛᱟ ᱫᱚ ᱱᱚᱣᱟ ᱜᱮᱵᱚᱱ ᱮᱢ ᱠᱚᱣᱟ ᱡᱮ ᱢᱤᱫᱴᱮᱡ ᱡᱤᱱᱤᱥ ᱵᱚᱱ ᱵᱟᱲᱟᱭᱟ, ᱵᱷᱟᱨᱚᱛ ᱫᱤᱥᱚᱢ ᱫᱚ ᱦᱩᱭᱩᱜ ᱠᱟᱱᱟ ᱜᱚᱱᱚᱛᱟᱱᱛᱨᱤᱠ ᱯᱚᱫᱽᱫᱷᱚᱛᱤ ᱛᱮᱜᱮ᱾ ᱱᱚᱣᱟ ᱫᱚ ᱟᱵᱚᱣᱟᱜ ᱫᱤᱥᱚᱢ, ᱟᱵᱚᱣᱟᱜ ᱨᱟᱡᱽ ᱫᱚ ᱩᱱ ᱟᱹᱱᱤᱡ ᱜᱮ ᱦᱩᱭᱩᱜᱼᱟ ᱡᱟᱦᱟᱸ ᱵᱤᱫᱷᱟᱱ ᱥᱚᱵᱷᱟ ᱵᱟᱪᱷᱱᱟᱣ ᱠᱟᱛᱮ ᱨᱟᱡᱟ ᱠᱚ ᱵᱮᱱᱟᱣᱟ, ᱢᱟᱱᱮ ᱜᱚᱱᱚᱛᱟᱱᱛᱨᱤᱠ ᱵᱷᱟᱵᱮ ᱠᱚ ᱵᱮᱱᱟᱣ ᱛᱟᱵᱚᱱᱟ᱾ ᱛᱚ ᱤᱧ ᱫᱚᱧ ᱢᱮᱱ ᱞᱮᱠᱟᱫᱟ ᱱᱚᱣᱟ ᱨᱮ ᱯᱷᱩᱞᱤ ᱟᱵᱚ ᱱᱚᱣᱟ ᱨᱮᱵᱚᱱ ᱯᱟᱨᱴᱤᱥᱤᱯᱮᱴ ᱢᱟ᱾ ᱛᱚ ᱱᱚᱰᱮ ᱡᱮᱢᱚᱱ ᱟᱵᱚᱣᱟᱜ ᱟᱭᱢᱟ ᱟᱭᱢᱟ ᱜᱚᱴᱟᱝ ᱫᱟᱹᱵᱤ ᱢᱮᱱᱟᱜᱼᱟ᱾ ISF ᱫᱚ ᱪᱮᱫ ᱮ ᱢᱮᱱ ᱠᱟᱫᱟ ᱡᱮ ᱥᱟᱨᱵᱤᱠ ᱡᱟᱦᱟᱸ ᱫᱟᱹᱵᱤ ᱛᱟᱦᱮᱱᱟ, ᱥᱤᱠᱠᱷᱟ, ᱥᱟᱥᱛᱷᱚ, ᱠᱚᱨᱢᱚᱥᱚᱝᱥᱛᱷᱟᱱ ᱢᱟ ᱛᱟᱦᱮᱱ ᱜᱮ, ᱟᱯᱮᱭᱟᱜ ᱫᱟᱹᱵᱤ ᱡᱟᱦᱟᱸ ᱢᱮᱱᱟᱜ ᱛᱟᱯᱮᱭᱟ, ᱟᱹᱫᱤᱵᱟᱹᱥᱤᱭᱟᱜ ᱫᱟᱹᱵᱤ, ᱟᱯᱮ ᱞᱮᱠᱟ ᱚᱱᱟ ᱥᱟᱡᱟᱣ ᱛᱟᱵᱚᱱ ᱯᱮ, ᱚᱱᱟ ᱨᱮᱭᱟᱜ ᱠᱷᱚᱸᱫᱽᱨᱚᱝ ᱛᱟᱵᱚᱱ ᱯᱮ, ᱚᱱᱟ ᱨᱮᱭᱟᱜ ᱥᱚᱢᱚᱥᱥᱟ ᱪᱮᱫ ᱠᱟᱱᱟ, ᱚᱱᱟ ᱨᱮᱭᱟᱜ ᱥᱚᱢᱚᱥᱥᱟ᱾ ᱡᱮᱢᱚᱱ ᱟᱵᱚ ᱵᱟᱨ ᱵᱟᱨ ᱡᱚᱝᱜᱚᱞ ᱢᱚᱦᱚᱞ ᱨᱮ ᱯᱨᱚᱛᱷᱚᱢ ᱫᱟᱹᱵᱤ ᱠᱟᱱ ᱛᱟᱵᱚᱱᱟ ᱡᱮ ᱯᱚᱧᱪᱚᱢ ᱛᱚᱯᱚᱥᱤᱞ ᱵᱟ ᱥᱟᱭᱤᱛᱛᱚ ᱥᱟᱥᱚᱱ ᱞᱟᱹᱜᱩ, ᱫᱤᱛᱤᱭᱚ ᱱᱟᱢᱵᱟᱨ ᱥᱟᱱᱛᱟᱞᱤ ᱮᱰᱩᱠᱮᱥᱚᱱ ᱵᱳᱨᱰ ᱜᱚᱴᱷᱚᱱ, ᱛᱨᱤᱛᱤᱭᱚ ᱱᱟᱢᱵᱟᱨ ᱡᱟᱦᱟᱸ ITDP ᱮᱞᱟᱠᱟ ᱛᱟᱦᱮᱱ ᱠᱟᱱᱟ, ᱚᱱᱟ ᱞᱟᱜᱟ ᱨᱮ ᱟᱞᱟᱫᱟ ᱵᱷᱟᱵᱮ ᱵᱟᱡᱮᱴ ᱡᱟᱛᱮ ᱦᱩᱭᱩᱜ ᱢᱟ᱾ ᱚᱱᱠᱟ ᱜᱮ ᱟᱨᱦᱚᱸ ᱡᱟᱦᱟᱸ ᱯᱷᱮᱠ ST ᱵᱚᱱ ᱞᱟᱹᱭ ᱮᱫᱟ ᱡᱮ ᱱᱚᱣᱟ ᱫᱚ ᱥᱩᱫᱷᱩ ᱟᱵᱚ ᱞᱮᱠᱟᱛᱮ ᱟᱭᱤᱱ ᱵᱚᱱ ᱵᱮᱱᱟᱣ ᱫᱟᱲᱮᱜ ᱢᱟ᱾ ᱛᱚ ᱱᱚᱝᱠᱟ ᱟᱨᱦᱚᱸ ᱟᱭᱢᱟ ᱟᱭᱢᱟ ᱱᱟᱜᱟᱢ ᱦᱟᱸᱜ ᱢᱮᱱᱟᱜᱼᱟ᱾ ᱛᱚ ᱱᱚᱣᱟ ᱠᱚ ᱡᱟᱛᱮ ᱥᱮᱱᱴᱨᱟᱞᱟᱭᱤᱡᱽ ᱡᱟᱦᱟᱸ ᱫᱤᱥᱚᱢ ᱨᱮᱭᱟᱜ ᱥᱚᱢᱚᱥᱥᱟ ᱠᱟᱱᱟ, ᱚᱱᱟ ᱥᱟᱛᱷᱮ ᱥᱟᱛᱷᱮ ᱟᱹᱫᱤᱵᱟᱹᱥᱤᱭᱟᱜ ᱥᱚᱢᱚᱥᱥᱟ ᱫᱚᱞ ᱫᱚ ᱵᱟᱭ ᱴᱷᱤᱠᱟ᱾ ᱢᱟᱱᱮ ᱟᱵᱚ ᱡᱟᱦᱟᱸᱭ ᱟᱹᱫᱤᱵᱟᱹᱥᱤ ᱞᱤᱰᱟᱨ ᱢᱮᱱᱟᱜ ᱠᱚᱣᱟ ᱱᱚᱣᱟ ISF ᱨᱮᱱ, ᱱᱩᱠᱩ ᱜᱮᱞᱮ ᱴᱷᱤᱠᱟ ᱡᱮ ᱪᱮᱫ ᱞᱮᱠᱟᱛᱮ ᱱᱚᱣᱟ ᱨᱮᱭᱟᱜ ᱞᱟᱦᱟ ᱥᱮᱫ ᱥᱚᱢᱟᱫᱷᱟᱱ ᱦᱩᱭ ᱫᱟᱲᱮᱭᱟᱜᱼᱟ ᱟᱨᱠᱤ᱾ ᱦᱳᱭ, ᱟᱫᱚ ᱦᱮᱸ ᱜᱚᱢᱠᱮ, ᱛᱮᱦᱮᱧ ᱡᱟᱦᱟᱸ ᱞᱮᱠᱟ ᱟᱢ ᱡᱟᱦᱟᱸ ᱱᱚᱣᱟ ᱵᱳᱞᱯᱩᱨ ᱱᱚᱣᱟ ᱵᱤᱫᱷᱟᱱ ᱥᱚᱵᱷᱟ ᱠᱷᱚᱱᱟᱜ ᱡᱟᱦᱟᱸ ᱞᱮᱠᱟᱢ ᱧᱟᱢ ᱟᱠᱟᱫᱟ, ᱥᱟᱶᱛᱮ ᱱᱚᱰᱮ ᱯᱤᱡᱩ ᱦᱟᱸᱥᱫᱟ ᱜᱚᱢᱠᱮ ᱡᱟᱦᱟᱸ ᱞᱮᱠᱟ ᱱᱤᱛᱚᱜ ᱥᱟᱞᱵᱚᱱᱤ ᱵᱤᱫᱷᱟᱱ ᱥᱚᱵᱷᱟ ᱠᱷᱚᱱᱟᱜ ᱧᱟᱢ ᱠᱮᱫᱟᱭ᱾ ᱟᱫᱚ ᱱᱚᱜᱼᱚᱭ ᱛᱮᱦᱮᱧ ᱟᱹᱵᱤᱱ ᱡᱩᱫᱤ ᱵᱤᱱ ᱡᱤᱛᱠᱟᱹᱨ ᱮᱱᱟ ᱵᱤᱱ ᱥᱮ ᱫᱟᱲᱮᱭᱮᱱᱟ ᱵᱤᱱ, ᱱᱚᱣᱟ ᱤᱫᱤ ᱠᱟᱛᱮ ᱟᱹᱵᱤᱱᱟᱜ ᱯᱳᱭᱞᱳ ᱮᱛᱚᱦᱚᱵ ᱠᱟᱹᱢᱤ ᱫᱚ ᱪᱮᱫ ᱛᱟᱦᱮᱱ ᱛᱟᱹᱵᱤᱱᱟ? ᱯᱳᱭᱞᱳ ᱮᱛᱚᱦᱚᱵ ᱠᱟᱹᱢᱤ ᱛᱟᱦᱮᱱᱟ, ᱯᱨᱚᱛᱷᱚᱢ ᱫᱤᱱ ᱡᱩᱫᱤ ᱡᱤᱛᱟᱹᱣ ᱞᱮᱱᱠᱷᱟᱡ, ᱡᱮ ᱥᱚᱝᱵᱤᱫᱷᱟᱱ, ᱡᱩᱫᱤ ᱵᱤᱫᱷᱟᱱ ᱥᱚᱵᱷᱟ ᱨᱮ ᱚᱠᱟ ᱦᱤᱞᱳᱜ ᱥᱚᱯᱚᱛ ᱦᱟᱛᱟᱣ, ᱩᱱ ᱦᱤᱞᱳᱜ ᱜᱮ ᱯᱨᱚᱛᱷᱚᱢ ᱨᱚᱲ ᱦᱩᱭᱩᱜᱼᱟ ᱡᱮ ᱟᱵᱚᱣᱟᱜ ᱱᱚᱣᱟ ᱡᱚᱝᱜᱚᱞ ᱢᱚᱦᱚᱞ ᱮᱵᱚᱝ ᱛᱚᱨᱟᱭ ᱰᱩᱣᱟᱨ ᱥᱮ ᱯᱚᱧᱪᱚᱢ ᱛᱚᱯᱚᱥᱤᱞ ᱞᱟᱹᱜᱩ, ᱮᱵᱚᱝ ᱫᱤᱛᱤᱭᱚ ᱠᱟᱛᱷᱟ ᱦᱩᱭᱩᱜᱼᱟ ᱡᱮ ᱥᱟᱱᱛᱟᱞᱤ, ᱯᱨᱤᱛᱷᱚᱠ ᱥᱟᱱᱛᱟᱞᱤ ᱮᱰᱩᱠᱮᱥᱚᱱ ᱵᱳᱨᱰ ᱵᱮᱱᱟᱣ᱾ ᱱᱚᱣᱟ ᱛᱮ ᱞᱟᱹᱲᱦᱟᱹᱭ ᱮᱦᱚᱵᱚᱜᱼᱟ᱾ ᱱᱚᱣᱟ ᱯᱚᱨ ᱠᱷᱚᱱ ᱮᱦᱚᱵ ᱠᱟᱛᱮ ᱫᱤᱥᱚᱢ ᱨᱮᱱ ᱦᱚᱲ ᱪᱮᱫ ᱪᱮᱫ ᱫᱟᱹᱵᱤ ᱠᱚ ᱢᱮᱱᱟ, ᱡᱮ ᱦᱚᱲ ᱫᱚ ᱰᱮᱯᱩᱴᱮᱥᱚᱱ ᱮᱢᱚᱜ ᱫᱚ ᱵᱟᱝ ᱪᱟᱞᱟᱜ ᱦᱩᱭᱩᱜ ᱛᱟᱠᱚᱣᱟ, ᱟᱛᱳ ᱟᱛᱳ ᱠᱟᱹᱢᱤ ᱠᱟᱹᱥᱱᱤ ᱨᱮ ᱦᱚᱲᱟᱜ ᱠᱟᱹᱢᱤ ᱡᱮᱱᱚ ᱵᱟᱝ ᱱᱚᱥᱴᱚᱜ, ᱚᱸᱰᱮ ᱞᱮ ᱪᱟᱞᱟᱜᱼᱟ, ᱥᱚᱢᱚᱥᱥᱟ ᱠᱟᱛᱷᱟ ᱟᱸᱡᱚᱢ ᱮᱵᱚᱝ ᱚᱱᱟ ᱠᱟᱛᱷᱟ ᱵᱤᱫᱷᱟᱱ ᱥᱚᱵᱷᱟ ᱨᱮ ᱜᱟᱨᱡᱟᱣ ᱟᱛᱮ ᱞᱤᱧ ᱞᱟᱹᱭᱟ᱾ ᱦᱳᱭ, ᱟᱫᱚ ᱱᱚᱜᱼᱚᱭ ᱡᱟᱦᱟᱸ ᱠᱟᱛᱷᱟ ᱠᱚᱢ ᱞᱟᱹᱭ ᱠᱮᱫᱟ, ᱱᱚᱣᱟ ᱢᱤᱫᱴᱟᱝ ᱟᱹᱫᱤᱵᱟᱹᱥᱤ ᱠᱚᱣᱟᱜ ᱡᱟᱦᱟᱸ ᱥᱮ ᱱᱤᱛᱚᱜ ᱡᱟᱦᱟᱸ ᱡᱚᱝᱜᱚᱞ ᱢᱚᱦᱚᱞ ᱨᱮ ᱵᱟᱝ ᱡᱟᱦᱟᱸ ᱚᱱᱟ ᱛᱚᱨᱟᱭ ᱰᱩᱣᱟᱨᱥ ᱨᱮᱱᱟᱜ ᱡᱟᱦᱟᱸ ᱠᱟᱛᱷᱟ ᱠᱚᱢ ᱞᱟᱹᱭ ᱠᱮᱫᱟ, ᱡᱚᱛᱚ ᱢᱤᱫᱴᱟᱝ ᱟᱠᱚᱣᱟᱜ ᱱᱮᱡᱽᱡᱷᱚ ᱫᱟᱹᱵᱤ ᱠᱟᱱ ᱨᱮᱦᱚᱸ, ᱢᱮᱱᱠᱷᱟᱱ ᱱᱚᱣᱟ ᱫᱟᱹᱵᱤ ᱤᱫᱤ ᱠᱟᱛᱮ ᱱᱤᱛᱚᱜ ᱟᱹᱰᱤ ᱟᱭᱢᱟ ᱥᱚᱝᱜᱚᱴᱷᱚᱱ ᱠᱚᱦᱚᱸ, ᱡᱟᱦᱟᱸ ᱜᱟᱛᱮ ᱜᱟᱶᱛᱟ ᱠᱚ ᱢᱮᱱᱟᱜ ᱠᱚ, ᱱᱩᱠᱩ ᱦᱚᱸᱠᱚ ᱰᱤᱢᱟᱱᱰ ᱠᱚ ᱫᱚᱦᱚ ᱟᱠᱟᱫᱟ ᱠᱚ᱾ ᱟᱨ ᱱᱩᱠᱩ ᱠᱚ ᱫᱤᱥᱟᱹ ᱠᱟᱛᱮ ᱪᱮᱫ ᱮᱢ ᱞᱟᱹᱭᱟ? ᱱᱩᱠᱩ ᱠᱚ ᱫᱤᱥᱚᱢ ᱛᱮ ᱟᱹᱰᱤ ᱥᱟᱨᱦᱟᱣᱤᱧ ᱪᱟᱞ ᱟᱵᱚᱱᱟ ᱡᱮ ᱫᱷᱤᱨᱮ ᱫᱷᱤᱨᱮ ᱱᱚᱜᱼᱚᱭ ᱛᱤᱱᱟᱹᱜ ᱫᱤᱱ ᱪᱟᱞᱟᱜ ᱠᱟᱱᱟ ᱵᱚᱱ ᱥᱚᱪᱮᱛᱚᱱᱚᱜ ᱠᱟᱱᱟ ᱵᱚᱱ ᱡᱮ ᱥᱚᱝᱵᱤᱫᱷᱟᱱ ᱨᱮ ᱡᱟᱦᱟᱸ ᱟᱹᱭᱫᱟᱹᱨ ᱢᱮᱱᱟᱜ ᱛᱟᱵᱚᱱᱟ ᱚᱱᱟ ᱡᱟᱛᱮ ᱥᱚᱝᱵᱤᱫᱷᱟᱱ ᱢᱚᱛᱚᱡ ᱨᱮᱫᱚ ᱵᱟᱝ, ᱚᱱᱟ ᱡᱮᱱᱚ ᱤᱢᱯᱞᱤᱢᱮᱱᱴᱚᱜ ᱢᱟ᱾ ᱱᱚᱣᱟ ᱞᱟᱹᱜᱤᱫ ᱡᱮᱢᱚᱱ ᱨᱟᱡᱽᱟᱹᱨᱤ ᱫᱚᱞᱟᱜ ᱦᱚᱸ ᱢᱤᱫᱴᱮᱱ ᱵᱷᱩᱢᱤᱠᱟ ᱛᱟᱦᱮᱱᱟ, ᱛᱮᱢᱱᱤ ᱥᱟᱢᱟᱡᱤᱠ ᱥᱚᱝᱜᱚᱴᱷᱚᱱᱟᱜ ᱦᱚᱸ ᱦᱚᱲ ᱥᱮᱪᱮᱫ ᱞᱟᱹᱜᱤᱫ, ᱦᱚᱲ ᱟᱣᱟᱨᱱᱮᱥ ᱞᱟᱹᱜᱤᱫ ᱟᱹᱰᱤ ᱫᱚᱨᱠᱟᱨᱟ, ᱚᱱᱟ ᱠᱚ ᱠᱟᱹᱢᱤ ᱢᱟ᱾ ᱤᱧ ᱢᱤᱫᱴᱮᱡ ᱩᱭᱦᱟᱹᱨᱤᱧ ᱫᱚᱦᱚᱭᱟ, ᱟᱯᱮ ᱯᱩᱨᱟᱹ ᱱᱚᱣᱟ ᱡᱚᱝᱜᱚᱞ ᱢᱚᱦᱚᱞ ᱨᱮ ᱯᱨᱚᱛᱛᱮᱠᱴᱤ ᱟᱛᱳ ᱚᱲᱟᱜ ᱨᱮ, ᱴᱚᱞᱟ ᱨᱮ ᱴᱚᱞᱟ ᱨᱮ, ᱯᱨᱚᱛᱛᱮᱠᱴᱤ ᱫᱮᱣᱟᱞ ᱨᱮᱜᱮ ᱱᱚᱣᱟ ᱫᱟᱹᱵᱤ ᱨᱟᱠᱟᱵᱚᱜ ᱢᱟ ᱡᱮ ᱱᱚᱣᱟ ᱚᱠᱚᱭᱮ ᱮᱢᱟᱣ ᱞᱮᱭᱟ, ᱚᱠᱚᱭ ᱱᱚᱣᱟᱭ ᱤᱢᱯᱞᱤᱢᱮᱱᱴᱟ, ᱩᱱᱤᱜᱮ ᱵᱷᱳᱴ᱾ ᱤᱧ ᱫᱚ ᱵᱟᱹᱧ ᱢᱮᱱᱫᱟ ISF ᱠᱟᱛᱮ ᱡᱮᱴᱟ ᱟᱞᱮ ᱜᱮ ᱮᱢᱟᱣ ᱞᱮᱯᱮ᱾ ᱟᱯᱮ ᱡᱩᱫᱤ ᱢᱚᱱᱮ ᱦᱩᱭᱩᱜ ᱠᱟᱱ ᱠᱷᱟᱡ TMC ᱮᱢᱟᱢᱟ ᱥᱮ BJP ᱮᱢᱟᱢᱟ, ᱟᱯᱮ ᱩᱱᱠᱩ ᱦᱚᱸᱯᱮ ᱮᱢ ᱫᱟᱲᱮᱭᱟᱠᱚᱣᱟ᱾ ᱠᱤᱱᱛᱩ ᱠᱟᱛᱷᱟ ᱫᱚ ᱦᱩᱭᱩᱜ ᱠᱟᱱᱟ ᱡᱮ ᱡᱟᱦᱟᱸ ᱥᱟᱥᱚᱱ ᱠᱷᱚᱢᱚᱛᱟ, ᱱᱚᱣᱟ ᱫᱚ ᱮᱴᱟᱜ ᱡᱟᱹᱛᱤ ᱫᱚ ᱛᱤᱥ ᱦᱚᱸ ᱟᱢ ᱫᱚ ᱵᱟᱭ ᱮᱢᱟᱢᱟ᱾ ISF ᱫᱚ ᱪᱮᱫ ᱪᱤᱠᱟᱹᱜ ᱠᱟᱱᱟ? ᱱᱚᱰᱮ ᱫᱚ ᱢᱤᱫᱴᱮᱱ ᱯᱞᱟᱴᱯᱷᱚᱨᱢ ᱠᱟᱱᱟ, ᱱᱮ ᱦᱚᱲ ᱜᱮ ᱚᱱᱟ ᱞᱟᱦᱟ ᱡᱟᱭᱜᱟ ᱨᱮ ᱢᱮᱱᱟᱜ ᱠᱟᱨᱚᱱ ᱛᱮ ᱱᱚᱣᱟ ᱞᱮ ᱨᱚᱲ ᱫᱟᱲᱮᱭᱟᱜ ᱠᱟᱱᱟ᱾ ᱛᱚ ᱟᱥᱟᱜ ᱟᱹᱧ ᱟᱜᱟᱢᱤ ᱫᱤᱱ ᱨᱮ ᱥᱟᱢᱟᱡᱤᱠ ᱥᱚᱝᱜᱚᱴᱷᱚᱱ ᱵᱷᱟᱵᱮ ᱦᱚᱲ ᱠᱚ ᱥᱮᱪᱮᱫ ᱠᱚᱢᱟ, ᱮᱣᱟᱨᱱᱮᱥ ᱠᱚᱢᱟ, ᱱᱚᱣᱟ ᱡᱟᱛᱮ ᱩᱥᱟᱹᱨᱟ ᱛᱮᱵᱚᱱ ᱞᱟᱹᱜᱩ ᱦᱚᱪᱚ ᱫᱟᱲᱮᱭᱟᱜ ᱢᱟ᱾ ᱜᱚᱢᱠᱮ, ᱢᱟ ᱮᱱᱠᱷᱟᱱ ᱟᱹᱰᱤ ᱟᱹᱰᱤ ᱥᱟᱨᱦᱟᱣ ᱟᱢᱟᱜ ᱫᱟᱢᱟᱱ ᱚᱠᱛᱚ ᱮᱢ ᱞᱟᱹᱜᱤᱫ᱾ ᱢᱟ ᱮᱱᱠᱷᱟᱱ ᱡᱚᱦᱟᱨ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ, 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 ᱡᱚᱦᱟᱨ᱾